बेटा। हाँ, अब्बा। ये सही घर आए हैं। हाँ, सही है, सही। सही घर आया है। अच्छा। तो चिंता मत करो, ठीक है। यहाँ तेरे को मैं शादी करके रहूंगा। ठीक है अब्बा, ठीक है। ᱦᱮᱸ᱾ ᱚᱠᱚᱭ ᱠᱚ ᱚᱲᱟᱜ ᱨᱮ ᱢᱮᱱᱟᱜ ᱯᱮᱭᱟ ᱥᱮ ᱵᱟᱝᱟ? ᱚᱠᱚᱭ ᱠᱚ ᱚᱲᱟᱜ ᱨᱮ ᱢᱮᱱᱟᱜ ᱯᱮᱭᱟ ᱥᱮ ᱵᱟᱝᱟ? ᱚᱠᱚᱭ ᱠᱚ ᱢᱮᱱᱟᱜ ᱯᱮ ᱠᱷᱟᱱ ᱫᱚ ᱱᱟᱥᱮ ᱚᱰᱚᱠᱚᱜ ᱯᱮ ᱵᱟᱦᱟᱨ ᱥᱮᱱ᱾ अब्बा, जल्दी बुला, जल्दी। ᱚᱠᱚᱭ ᱠᱟᱠᱨᱟᱫᱚᱜ ᱠᱟᱱᱟ ᱟᱞᱮ ᱪᱷᱟᱴᱠᱟ ᱥᱮᱫ? हम बात करते हैं ना बेटा, तुम चुप रहो। ठीक है, ठीक है। ᱱᱚᱛᱮ ᱠᱟᱹᱴᱤᱡ ᱦᱤᱡᱩᱜ ᱯᱮ ᱥᱟᱢᱱᱟ ᱥᱮᱱ᱾ ᱚᱠᱟ ᱥᱟᱢᱱᱟ ᱥᱮᱱ? ᱯᱮᱲᱟ ᱦᱚᱲ ᱞᱮ ᱦᱮᱡ ᱟᱠᱟᱱᱟ᱾ ᱯᱮᱲᱟ ᱦᱚᱲ? अब्बा, आ गया, आ गया। ᱚᱠᱚᱭ? ᱡᱚᱦᱟᱨ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱡᱚᱦᱟᱨ, ᱡᱚᱦᱟᱨ᱾ ᱚᱠᱚᱭ ᱟᱹᱵᱤᱱ ᱫᱚ? ᱵᱟᱹᱧ ᱴᱷᱤᱠᱟᱹ ᱜᱚᱫ ᱞᱮᱫ ᱵᱤᱱᱟ᱾ ᱟᱹᱞᱤᱧ ᱫᱚ ᱯᱮᱲᱟ ᱦᱚᱲ᱾ ᱟᱪᱪᱷᱟ, ᱯᱮᱲᱟ ᱦᱚᱲ᱾ ᱦᱮᱸ᱾ ᱦᱟᱯᱮ, ᱦᱟᱯᱮ, ᱯᱟᱨᱠᱚᱢ ᱤᱧ ᱟᱹᱜᱩᱭᱟ᱾ ᱦᱮᱸ, ᱯᱟᱨᱠᱚᱢ, ᱯᱟᱨᱠᱚᱢ᱾ चुप रहो, हम बात करते हैं ना। ठीक, ठीक है भाई। ठीक, बात करते हैं ना हम। ठीक, ठीक, ठीक। ए बाबू, मार। इधर, इधर, इधर। हाँ। ठीक, ठीक। ᱫᱩᱲᱩᱵ ᱵᱤᱱ, ᱫᱩᱲᱩᱵ᱾ ᱦᱮᱸ, ᱦᱮᱸ, ᱦᱮᱸ᱾ ᱢᱟ ᱵᱟᱹᱵᱩ, ᱫᱩᱲᱩᱵ ᱜᱚᱫᱚᱜ ᱵᱤᱱ᱾ ᱟᱨᱮ, हाँ, ऊपर से ᱚᱱᱛᱮ ᱫᱚ ᱵᱟᱝᱟ, ᱞᱟᱛᱟᱨ ᱛᱮ᱾ बात है, बात है। ᱢᱟᱱᱮ ᱪᱮᱫ ᱠᱟᱛᱷᱟ ᱢᱮᱱᱟᱜᱼᱟ᱾ ᱠᱟᱛᱷᱟ᱾ ᱵᱮᱴᱷᱚ, ᱵᱮᱴᱷᱚ᱾ ᱟᱞᱜᱟ ᱛᱮᱜᱮ ᱦᱤᱡᱩᱜ ᱠᱟᱱᱟ᱾ ᱴᱷᱤᱠ ᱜᱮᱭᱟ, ᱪᱮᱫ ᱦᱚᱸ ᱮᱴᱠᱮᱴᱚᱬᱮ ᱫᱚ ᱵᱟᱹᱱᱩᱜᱼᱟ᱾ ᱢᱟ᱾ ᱟᱫᱚ ᱚᱠᱟ ᱠᱷᱚᱱ ᱵᱤᱱ ᱦᱮᱡ ᱞᱮᱱᱟ? ᱚᱠᱟᱨᱮ? ᱟᱹᱞᱤᱧ ᱫᱚ ᱦᱩᱭᱩᱜ ᱠᱟᱱᱟᱞᱤᱧ ᱢᱩᱨᱥᱤᱫᱟᱵᱟᱫᱽ᱾ ᱢᱩᱨᱥᱤᱫᱟᱵᱟᱫᱽ? ᱚᱱᱟ ᱫᱚ ᱚᱠᱟ ᱥᱮᱫ? ᱢᱩᱨᱥᱤᱫᱟᱵᱟᱫᱽ, ᱳᱭᱮᱥᱴ ᱵᱮᱝᱜᱚᱞ, ᱵᱟᱝᱜᱟᱞ, ᱯᱚᱥᱪᱤᱢ ᱵᱟᱝᱜᱟᱞ, ᱦᱟᱱᱟ ᱠᱚᱬ ᱨᱮ ᱢᱮᱱᱟᱜ ᱫᱚ ᱢᱩᱨᱥᱤᱫᱟᱵᱟᱫᱽ᱾ ᱟᱪᱪᱷᱟ, ᱟᱪᱪᱷᱟ, ᱚᱸᱰᱮ ᱱᱚᱛᱮ ᱨᱮ ᱠᱳᱞᱠᱟᱛᱟ ᱥᱮᱫ ᱨᱮ ᱟᱹᱰᱤ ᱫᱤᱱ ᱞᱤᱧ ᱛᱟᱦᱮᱸᱭᱮᱱᱟ ᱛᱚ᱾ ᱟᱯᱮ ᱢᱟ ᱚᱠᱟ ᱞᱮᱠᱟ ᱨᱚᱲ ᱠᱚᱧ ᱟᱸᱡᱚᱢᱮᱜᱼᱟ᱾ ᱨᱚᱲ ᱫᱚ ᱢᱟ ᱵᱟᱡᱟᱨ ᱥᱟᱱᱛᱟᱲ᱾ ᱵᱟᱡᱟᱨ, ᱵᱟᱨᱤᱯᱟᱫᱟ ᱦᱚᱸᱞᱮ ᱦᱮᱡ ᱟᱠᱟᱱ ᱜᱮᱭᱟ᱾ ᱦᱮᱸ, ᱵᱟᱡᱟᱨ᱾ ᱵᱟᱨᱤᱯᱟᱫᱟ ᱡᱟᱛᱨᱟ ᱧᱮᱞ ᱠᱚ᱾ ᱦᱮᱡ ᱦᱩᱭ ᱟᱠᱟᱱᱟ᱾ ᱵᱟᱵᱟ ᱛᱤᱞᱠᱟᱹ ᱚᱯᱮᱨᱟ, ᱟᱪᱪᱷᱟ᱾ ᱛᱟᱯᱚᱨᱮ ᱦᱩᱭᱩᱜ ᱠᱟᱱᱟ ᱚᱱᱟ ᱟᱹᱰᱤ ᱜᱟᱱᱤᱧ ᱧᱮᱞᱟ, ᱛᱤᱞᱠᱟᱹ ᱚᱯᱮᱨᱟ᱾ ᱵᱟᱵᱟ ᱜᱚᱡᱮᱥᱚᱨ ᱜᱟᱭᱟᱱ ᱵᱟᱸᱠᱩᱲᱟ᱾ ᱛᱟᱯᱚᱨᱮ ᱦᱩᱭᱩᱜ ᱠᱟᱱᱟ ᱨᱟᱢᱨᱟᱡᱽ ᱡᱟᱛᱨᱟ ᱢᱚᱦᱚᱞ, ᱱᱚᱜᱼᱚ ᱱᱚᱣᱟ᱾ ᱟᱫᱚ ᱚᱱᱟ ᱦᱚᱸ ᱴᱷᱤᱠ ᱠᱟᱛᱷᱟ ᱜᱮᱵᱤᱱ ᱞᱟᱹᱭ ᱠᱮᱫᱼᱟ ᱡᱮ, ᱟᱫᱚ ᱚᱱᱠᱟ ᱤᱭᱟᱹ ᱫᱚ ᱵᱚᱛᱚᱨ ᱜᱮ ᱪᱮᱫ ᱠᱷᱟᱹᱛᱤᱨ ᱵᱤᱱ ᱫᱚᱦᱚ ᱠᱟᱜᱼᱟ ᱱᱤᱥᱩᱣᱟᱹ ᱠᱚᱫᱚ? ᱚᱱᱟ ᱫᱚ ᱪᱮᱫ ᱦᱚᱸ ᱵᱟᱝ, ᱟᱫᱚ ᱢᱤᱫᱴᱟᱝ ᱠᱟᱛᱷᱟ ᱛᱟᱦᱮᱸ ᱠᱟᱱᱟ᱾ ᱠᱟᱛᱷᱟ? ᱡᱮ ᱟᱯᱮ ᱨᱮᱱ ᱱᱚᱰᱮ ᱠᱷᱚᱵᱚᱨ ᱟᱸᱡᱚᱢ ᱟᱠᱟᱱᱟ, ᱟᱯᱮ ᱨᱮᱱ ᱦᱚᱯᱚᱱ ᱮᱨᱟ ᱢᱮᱱᱟᱜ ᱠᱚᱣᱟ? ᱢᱮᱱᱟᱜ ᱠᱚᱣᱟ, ᱦᱳᱭ, ᱢᱤᱫᱴᱤᱡ ᱢᱮᱱᱟᱭ ᱛᱤᱧᱟ᱾ ᱢᱟᱱᱮ ᱵᱚᱭᱚᱥ ᱦᱩᱭ ᱟᱠᱟᱱᱟ, ᱡᱟᱶᱟᱭ ᱠᱟᱱᱟ? ᱵᱚᱭᱚᱥ ᱦᱩᱭ ᱟᱠᱟᱱᱟ, ᱟᱫᱚ ᱡᱟᱶᱟᱭ ᱠᱚᱜᱮ ᱠᱚ ᱦᱮᱡ ᱵᱟᱲᱟᱜ ᱠᱟᱱᱟ ᱧᱮᱧᱮᱞ᱾ ᱢᱮᱱᱟᱜ ᱠᱚᱣᱟ? ᱦᱮᱸ? ᱱᱩᱭ ᱡᱟᱶᱟᱭ᱾ ᱡᱟᱶᱟᱭ ᱱᱩᱭ, ᱦᱮᱸ, ᱱᱩᱭ ᱡᱟᱶᱟᱭ ᱠᱚᱲᱟ᱾ ᱚ, ᱱᱟᱯᱟᱭ ᱜᱮ ᱧᱮᱞᱚᱜ ᱠᱟᱱᱟ, ᱱᱟᱯᱟᱭ ᱫᱚ᱾ ᱡᱟᱶᱟᱭ ᱠᱷᱟᱱ, ᱡᱟᱶᱟᱭ ᱠᱷᱟᱱ᱾ ᱦᱳᱭ, ᱡᱟᱶᱟᱭ᱾ ᱮ ᱵᱟᱹᱵᱩ, ᱟᱫᱚ ᱦᱚᱯᱚᱱ ᱮᱨᱟ ᱵᱮᱱ ᱤᱫᱤᱭᱮ ᱠᱷᱟᱱ ᱱᱤᱥᱩᱣᱟᱹ ᱠᱚᱫᱚ ᱜᱮᱫ ᱠᱟᱜ ᱵᱤᱱ᱾ ᱟᱹᱰᱤ ᱡᱳᱨᱮ ᱵᱚᱛᱚᱨ ᱟᱠᱚᱣᱟ᱾ ᱢᱟᱨᱵᱚᱞ ᱯᱷᱮᱠᱴᱨᱤ ᱢᱮᱱᱟᱜ ᱛᱟᱭᱟ᱾ ᱯᱩᱭᱥᱟᱹ ᱯᱚᱛᱨᱚ ᱪᱮᱫ ᱯᱩᱭᱥᱟᱹ, ᱢᱟᱨᱵᱚᱞ ᱯᱷᱮᱠᱴᱨᱤ ᱢᱮᱱᱟᱜ ᱛᱟᱭᱟ, ᱵᱩᱡᱷᱟᱹᱣ? ᱦᱮᱸ᱾ ᱟᱫᱚ ᱡᱤᱱᱤᱥ ᱟᱯᱮ ᱢᱟ ᱰᱟᱝᱨᱤ ᱡᱤᱞ ᱯᱮ ᱡᱚᱢ ᱠᱮᱭᱟ᱾ ᱟᱞᱮ ᱦᱚᱸᱞᱮ ᱡᱚᱢ᱾ ᱪᱮᱫ ᱦᱚᱸ ᱚᱥᱩᱵᱤᱫᱷᱟ ᱵᱟᱹᱱᱩᱜᱼᱟ᱾ ᱚᱥᱩᱵᱤᱫᱷᱟ ᱠᱟᱹᱴᱤᱡ ᱛᱟᱞᱟᱝ ᱦᱚᱦᱚᱭ ᱵᱮᱱ᱾ ᱦᱚᱦᱚᱭᱟᱞᱤᱧ? ᱟᱪᱪᱷᱟ, ᱟᱪᱪᱷᱟ᱾ ᱮ ᱵᱤᱴᱤ᱾ ᱟᱸᱡᱚᱢ, ᱟᱸᱡᱚᱢ᱾ ᱦᱮᱸ᱾ ᱡᱩᱫᱤ ᱵᱟᱭ ᱨᱮᱵᱮᱱ, ᱦᱮᱸ, 50,000 ᱴᱟᱠᱟ ᱞᱤᱧ ᱮᱢᱟ ᱵᱤᱱ᱾ ᱥᱟᱸᱜᱮ ᱥᱟᱝ᱾ ᱥᱟᱸᱜᱮ ᱥᱟᱝ᱾ ᱦᱟᱯᱮ, ᱟᱞᱚᱢ 50,000 ᱴᱟᱠᱟ᱾ 50,000 ᱴᱟᱠᱟ ᱞᱤᱧ ᱮᱢᱟ᱾ ᱢᱟᱱᱮ, ᱦᱚᱯᱚᱱ ᱮᱨᱟᱧ ᱠᱷᱟᱹᱛᱤᱨ 50,000? ᱦᱳᱭ, ᱟᱹᱵᱤᱱ ᱵᱤᱱ ᱪᱚᱲᱟᱜᱼᱟ ᱱᱚᱣᱟ ᱵᱚᱭᱚᱥ ᱨᱮ᱾ ᱦᱳᱭ, ᱦᱳᱭ, ᱵᱩᱰᱷᱤ 50,000 ᱴᱟᱠᱟ᱾ ᱟᱨᱚ ᱟᱡ ᱤᱫᱤ ᱯᱚᱨᱮ ᱛᱟᱞᱟ ᱛᱟᱞᱟ ᱨᱮ 10,000 ᱠᱟᱛᱮ ᱮᱢᱚᱜᱼᱟ᱾ ᱛᱟᱞᱟ ᱛᱟᱞᱟ ᱨᱮ᱾ ᱢᱟᱱᱮ ᱯᱮᱱᱥᱚᱱ ᱞᱮᱠᱟ ᱧᱟᱢᱟ᱾ ᱯᱩᱨᱟᱹ ᱪᱟᱹᱠᱨᱤ᱾ 10,000 ᱠᱟᱛᱮ᱾ ᱪᱟᱹᱠᱨᱤ᱾ ᱦᱮᱸ᱾ ᱮ ᱵᱤᱴᱤ, ᱱᱚᱱᱫᱤᱱᱤ, ᱦᱮᱡ ᱞᱮᱱ ᱢᱮᱥᱮ᱾ ᱦᱳᱭ, ᱦᱳᱭ, ᱪᱟᱞᱟᱜ ᱦᱮᱡ ᱞᱮᱱ ᱢᱮᱥᱮ, ᱞᱚᱜᱚᱱ ᱧᱚᱜ᱾ ᱚᱠᱚᱭ ᱠᱚ ᱦᱮᱡ ᱟᱠᱟᱱᱟ, ᱦᱳᱭ ᱠᱚ ᱯᱮᱲᱟ ᱦᱚᱲ ᱧᱮᱞ ᱠᱚ ᱠᱷᱟᱱ᱾ ᱢᱟ, ᱜᱚᱰ ᱜᱚᱫ ᱟᱠᱚ ᱢᱮ, ᱢᱟ᱾ ᱚᱠᱟ ᱞᱮᱠᱟᱧ ᱜᱚᱰ ᱟᱠᱚᱣᱟ? ᱚᱠᱟ ᱞᱮᱠᱟᱢ ᱜᱚᱰ ᱟᱠᱚᱣᱟ? ᱥᱮ ᱪᱮᱫ ᱠᱳᱭ ᱡᱟᱹᱨᱩᱨᱚᱛ ᱱᱟᱹᱦᱤ, ᱡᱟᱹᱨᱩᱨᱚᱛ ᱱᱟᱹᱦᱤ, ᱪᱮᱫ ᱦᱚᱸ ᱫᱚᱨᱠᱟᱨ ᱵᱟᱝ, ᱪᱮᱫ ᱦᱚᱸ ᱵᱟᱝ᱾ ᱵᱟᱹᱵᱩ, ᱚᱱᱛᱮ, ᱢᱟ, ᱫᱩᱲᱩᱵ, ᱫᱩᱲᱩᱵ᱾ ᱦᱮᱸ? ᱱᱚᱰᱮ ᱫᱚ, ᱱᱚᱰᱮ ᱫᱚ᱾ ᱚ, ᱢᱟ, ᱚᱸᱰᱮ ᱫᱩᱲᱩᱵ᱾ ᱱᱚᱰᱮ ᱫᱚ᱾ ᱚᱸᱰᱮ ᱫᱩᱲᱩᱵ᱾ ᱮ ᱵᱤᱴᱤ, ᱩᱱᱤ ᱫᱚ ᱡᱟᱶᱟᱭ ᱠᱚᱲᱟ ᱠᱚ ᱠᱩᱥᱤᱭᱟᱭ ᱠᱟᱱᱟ᱾ ᱮᱠ ᱢᱤᱱᱤᱴ, ᱮᱠ ᱢᱤᱱᱤᱴ, ᱮᱠ ᱢᱤᱱᱤᱴ᱾ ᱦᱮᱸ, ᱮᱠ ᱢᱤᱱᱤᱴ᱾ ᱮ, ᱵᱮᱴᱤ, ᱵᱮᱴᱤ, ᱴᱷᱤᱠ, ᱴᱷᱤᱠ, ᱱᱚᱰᱮ ᱠᱚᱭᱚᱜ ᱢᱮ᱾ ᱵᱮᱴᱤ, ᱵᱮᱴᱤ, ᱱᱚᱰᱮ᱾ ᱟᱹᱰᱤ ᱱᱟᱯᱟᱭ ᱠᱩᱲᱤ ᱜᱤᱫᱽᱨᱟᱹ᱾ ᱨᱟᱹᱥᱠᱟᱹ? ᱦᱮᱸ? ᱟᱹᱰᱤ ᱱᱟᱯᱟᱭ᱾ ᱦᱮᱸ, ᱠᱩᱥᱤ, ᱤᱧ ᱠᱩᱥᱤ᱾ ᱠᱩᱥᱤ? ᱟᱢ ᱠᱩᱥᱤ, ᱵᱮᱴᱟ, ᱟᱢ ᱠᱩᱥᱤ? ᱦᱮᱸ, ᱵᱮᱴᱟ, ᱥᱮᱭ ᱪᱚᱨᱚᱠ ᱜᱮ, ᱪᱚᱨᱚᱠ᱾ ᱮ ᱵᱤᱴᱤ, ᱚᱱᱟ ᱠᱚᱫᱚ ᱟᱞᱚᱢ ᱥᱟᱯᱷᱟᱭᱟ᱾ ᱱᱩᱠᱩ ᱫᱚ ᱚᱱᱠᱟ ᱜᱮᱠᱚ ᱵᱷᱟᱜᱚᱜᱼᱟ᱾ ᱪᱚᱨᱚᱠ ᱜᱮ, ᱪᱚᱨᱚᱠ᱾ ᱚᱱᱠᱟᱱᱟᱜ ᱜᱮᱠᱚ ᱦᱚᱨᱚᱜᱟ᱾ ᱦᱮᱸ᱾ ᱤᱭᱟᱹ ᱯᱷᱟᱹᱛᱩᱝ ᱜᱮᱞᱤᱧ ᱧᱚᱜ ᱟᱯᱮᱭᱟ ᱠᱟᱹᱴᱤᱡ ᱛᱟᱞᱟᱝ᱾ ᱟᱪᱪᱷᱟ, ᱴᱷᱤᱠ ᱜᱮᱭᱟ᱾ ᱚᱱᱟ ᱠᱚᱫᱚ ᱟᱞᱚᱵᱤᱱ ᱥᱟᱵᱟ᱾ ᱥᱚᱵ ᱦᱳ ᱡᱟᱭᱮᱜᱟ, ᱥᱚᱵ ᱦᱳ ᱡᱟᱭᱮᱜᱟ᱾ ᱠᱳᱭ ᱢᱩᱥᱠᱤᱞ ᱱᱟᱦᱤ᱾ ᱦᱮᱸ᱾ ᱚᱱᱟ ᱠᱚᱫᱚ ᱜᱮᱫᱟ, ᱵᱚᱛᱚᱨᱚᱜ ᱠᱟᱱᱟ ᱯᱟᱪᱮᱫ᱾ ᱜᱮᱫᱟᱹᱧ, ᱜᱮᱫᱟᱹᱧ, ᱜᱮᱫᱟ, ᱚᱱᱟ ᱠᱚᱫᱚ ᱜᱮᱫᱟ, ᱡᱷᱚᱛᱚ ᱜᱮᱫᱟ᱾ ᱥᱮᱬᱟ ᱵᱤᱞᱰᱤᱝ ᱚᱲᱟᱜ ᱨᱮᱢ ᱛᱟᱦᱮᱱᱟᱢ᱾ ᱵᱩᱡᱷᱟᱹᱣ, ᱥᱮᱬᱟ ᱥᱮᱬᱟ᱾ ᱪᱮᱫ, ᱨᱮᱵᱮᱱ ᱥᱮ ᱵᱟᱝᱟ? ᱨᱮᱵᱮᱱ ᱥᱮ ᱵᱟᱝ? ᱨᱮᱵᱮᱱ ᱜᱮ᱾ ᱨᱮᱵᱮᱱ᱾ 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 ᱯᱟᱠᱠᱟ᱾ ᱦᱟᱱᱟ ᱵᱷᱮᱡᱟ ᱠᱟᱜ ᱵᱤᱱ᱾ ᱦᱮᱸ᱾ ᱚᱠᱟ, ᱵᱷᱮᱡᱟ ᱦᱟᱱᱟ ᱱᱟ᱾ ᱚᱠᱟ? अभी, अभी दे। एक बात करो, हाँ? हाँ, ठीक है, ठीक। सुनिए, सुनिए। हाँ। ये पैसा पकड़ो, हाँ? पैसा पकड़ो। पैसा पकड़ो। ये 50,000 है। गिन के लाना, हाँ? ᱟᱨ ᱞᱮᱠᱷᱟᱭ ᱵᱤᱱ, ᱦᱮᱸ? ᱟᱹᱞᱤᱧ ᱟᱹᱵᱤᱱᱤᱡ ᱦᱚᱯᱚᱱ ᱮᱨᱟ ᱤᱫᱤ ᱠᱟᱛᱮ ᱪᱟᱞᱟᱜ ᱠᱟᱱᱟᱞᱤᱧ᱾ ᱦᱳᱭ, ᱪᱟᱞᱟᱜ ᱵᱤᱱ᱾ ᱦᱮᱸ? ᱟᱨ ᱫᱚᱨᱠᱟᱨ ᱧᱟᱢᱚᱜ, ᱫᱚᱨᱠᱟᱨ ᱧᱟᱢᱚᱜ ᱠᱷᱟᱱ ᱩᱱ ᱡᱚᱠᱷᱚᱱ ᱟᱹᱵᱤᱱ ᱯᱷᱳᱱ ᱵᱤᱱ᱾ ᱦᱚᱸ, ᱦᱚᱸ᱾ ᱯᱷᱳᱱ ᱱᱚᱢᱵᱚᱨ ᱮᱢᱟᱵᱤᱱ ᱠᱟᱱᱟ, ᱦᱮᱸ? Phone number. ᱱᱚᱜᱼᱚᱭ ᱱᱚᱣᱟ ᱨᱮ ᱚᱞ ᱟᱠᱟᱱᱟ ᱯᱷᱳᱱ ᱱᱚᱢᱵᱚᱨ᱾ 50,000 ᱴᱟᱠᱟ ᱯᱷᱳᱱ ᱱᱚᱢᱵᱚᱨ ᱢᱮᱱᱟᱜᱼᱟ᱾ ᱡᱟᱦᱟᱸ ᱛᱤᱱ ᱚᱠᱛᱮ ᱨᱮ ᱡᱟᱦᱟᱱᱟᱜ ᱠᱷᱚᱵᱚᱨ ᱞᱟᱹᱭ ᱵᱤᱱ᱾ ᱦᱳᱭ ᱱᱟ? ᱴᱷᱤᱠ ᱜᱮᱭᱟ᱾ ᱤᱫᱤ ᱠᱟᱛᱮ ᱞᱤᱧ ᱥᱮᱱᱚᱜ᱾ ᱪᱟᱞᱟᱜ ᱵᱤᱱ ᱫᱩ, ᱢᱟ ᱛᱚᱵᱮ ᱚᱲᱟᱜ᱾ ᱦᱮᱸ, ᱦᱮᱸ᱾ ᱪᱟᱞᱟᱜ, ᱦᱮᱸ᱾ ᱦᱮᱸ ᱵᱤᱴᱤ, ᱢᱟ ᱛᱚᱵᱮ᱾ ᱟᱞᱚᱢ ᱪᱤᱱᱛᱟᱹᱭᱟ, ᱵᱩᱡᱷᱟᱹᱣ᱾ ᱯᱩᱨᱟᱹ ᱴᱷᱤᱠ ᱨᱮᱢ ᱛᱟᱦᱮᱱᱟ, ᱵᱩᱡᱷᱟᱹᱣ, ᱦᱮᱸ? ᱵᱮᱴᱟ, ᱤᱭᱟᱹ, ᱠᱷᱟᱛᱟᱢ, ᱥᱚᱵ ᱠᱷᱟᱛᱟᱢ᱾ ᱠᱷᱟᱛᱟᱢ, ᱠᱷᱟᱛᱟᱢ᱾ ᱵᱮᱴᱤ, ᱪᱚᱞᱚ, ᱪᱚᱞᱚ, ᱵᱟᱹᱦᱩ᱾ ᱪᱚᱞᱚ, ᱪᱚᱞᱚ᱾ ᱵᱟᱹᱦᱩ, ᱪᱚᱞᱚ, ᱦᱟᱸ᱾ ᱪᱚᱞᱚ, ᱦᱟᱸ᱾ ᱦᱟᱸ᱾ ᱪᱚᱞᱚ᱾ ᱦᱟᱸ᱾ हो जाए बेटा। हाँ? इसका धर्म बदल कर दे, बदल कर दे, सब कुछ। ᱮᱭᱟ, ᱤᱧ ᱫᱚ ᱵᱟᱹᱧ ᱪᱟᱞᱟᱜᱼᱟ᱾ ᱩᱱᱠᱤᱱ ᱫᱚᱠᱤᱱ ᱤᱫᱤᱧᱟ ᱟᱨ ᱫᱷᱚᱨᱚᱢ ᱠᱤᱱ ᱵᱚᱫᱚᱞ ᱦᱚᱪᱚᱧ ᱞᱟᱹᱜᱤᱫ᱾ चुप, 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 क्या हुआ? ᱟᱠᱚᱣᱟᱜ ᱫᱷᱚᱨᱚᱢ ᱨᱮᱠᱤᱱ ᱥᱟᱢᱵᱟᱭ ᱞᱟᱹᱜᱤᱫ ᱭᱳ, ᱤᱧ ᱫᱚ ᱵᱟᱹᱧ ᱪᱟᱞᱟᱜᱼᱟ᱾ धर्म मरम कुछ नहीं है। धर्म भरम कुछ नहीं। अरे हम तो शादी करेंगे ना। बेटी, जब बापला करेगा ना, हाँ। बापला करेगा तो शादी करेगा तो क्या problem? ᱟᱹᱰᱤ ᱪᱚᱨᱚᱠ ᱜᱮᱢ ᱛᱟᱦᱮᱱᱟ, ᱦᱟᱸ᱾ ᱪᱚᱨᱚᱠ᱾ ᱟᱹᱰᱤ ᱪᱚᱨᱚᱠ ᱜᱮᱢ ᱛᱟᱦᱮᱱᱟ, ᱪᱮᱫ ᱩᱱᱟᱹᱜ ᱚᱥᱩᱵᱤᱫᱷᱟ ᱪᱮᱫ ᱮᱢ ᱵᱩᱡᱷᱟᱹᱣ? धर्म मरम नहीं बदल करेगा। धर्म भरम नहीं, तुम जैसा ऐसा। आयो, आयो नहीं। अरे तो तेरे में बोलते हैं, चलो तो 50,000 दिया है। बात तो समझ नहीं आ रहा। हाँ। 10,000 ᱴᱟᱠᱟ ᱛᱟᱞᱟ ᱛᱟᱞᱟ ᱨᱮ ᱮᱢ ᱠᱚ᱾ ᱦᱤᱡᱩᱜ ᱢᱟ᱾ चलो। ᱤᱧ ᱫᱚ ᱵᱟᱹᱧ ᱪᱟᱞᱟᱜᱼᱟ, ᱤᱧ ᱫᱚ ᱵᱟᱹᱧ ᱪᱟᱞᱟᱜᱼᱟ᱾ हाँ, अरे सुन ना रे। अब्बा पकड़ो। अच्छा, खत्म कर दिया रे। साला तू पकड़ नहीं पा रहा। ᱪᱩᱯ᱾ अरे, 50,000 गया ना। हाँ, 50,000 गया, भाई, टेंशन लगा, साला चाकू में मार डालेगा। माँ को दियालांग, उसके माँ को। उसको माँ को? हाँ। हाँ, लूट के ले जाएगा साला। अच्छा, अच्छा, हाँ? क्या समझ रखा? हाँ? अरे, शादी करो, तुम चिंता मत करो, तुम चिंता मत करो, इसको हम लेकर जाएंगे। हाँ? ᱵᱷᱚᱫᱨᱚ ᱵᱟᱹᱵᱩ, ᱪᱟᱞᱟᱜ ᱵᱤᱱ ᱢᱮᱛᱟ ᱵᱤᱱ ᱠᱟᱱᱟ᱾ रुको। ᱤᱧ ᱵᱤᱱ ᱤᱫᱤ ᱪᱟᱞᱟᱜ᱾ तुम जाओ, जाओ, जल्दी जाओ। सब ᱵᱚᱦᱚᱜ ᱠᱚ ᱠᱷᱟᱨᱟᱯ ᱪᱟᱵᱟᱭᱮᱱᱟ, क्या बात बोल रहा है साला बुढ़ी। साला। ओह, ओह, ओह। अब्बा, जल्दी आओ, जल्दी। वो लेके आओ, लड़की को लेके आओ। चल, चल, पैसा दिया, पैसा दिया। पैसा दिया, चलो। पैसा दिया। क्या समझ ᱤᱧ ᱫᱚ ᱵᱟᱹᱧ ᱪᱟᱞᱟᱜᱼᱟ᱾ 50,000 ᱴᱟᱠᱟ ᱛᱮ ᱟᱢ ᱫᱚᱢ ᱟᱹᱠᱷᱨᱤᱧ ᱜᱤᱰᱤ ᱠᱟᱹᱧ ᱠᱟᱱᱟ᱾ ᱤᱧ ᱫᱚ ᱵᱟᱹᱧ ᱪᱟᱞᱟᱜᱼᱟ᱾ नहीं, पैसा दिया है। ᱤᱧ ᱫᱚ ᱟᱢ ᱡᱟᱶᱟᱭ ᱠᱟᱹᱱᱟᱹᱧ᱾ रुको, रुको। क्या हुआ? क्या हुआ? क्या हुआ? ᱵᱟᱹᱧ ᱤᱫᱤ ᱟᱹᱵᱤᱱᱟ ᱦᱚᱯᱚᱱ ᱮᱨᱟ᱾ हाँ? ᱢᱚᱱᱮᱧ ᱵᱚᱫᱚᱞ ᱠᱮᱜᱼᱟ᱾ ᱟᱹᱵᱤᱱ ᱫᱚ ᱤᱫᱤ ᱠᱟᱛᱮ ᱵᱤᱱ दिमाग खराब कर दिया। क्या दिक्कत है? पैसा दिया ना, 50,000। 50,000 दिया, 50,000। ᱟᱢ ᱫᱚᱢ ᱵᱚᱠᱟ ᱜᱮᱭᱟ, ᱟᱢ ᱫᱚ ᱯᱩᱭᱥᱟᱹ ᱮᱢ ᱠᱟᱛᱮ ᱤᱧᱮᱢ ᱟᱹᱠᱷᱨᱤᱧ ᱜᱤᱰᱤ ᱠᱟᱹᱧ ᱠᱟᱱᱟ᱾ ᱮ ᱵᱩᱰᱷᱤ᱾ ᱟᱹᱠᱷᱨᱤᱧᱮᱫ ᱢᱮ? ᱱᱩᱠᱤᱱ ᱦᱚᱸᱠᱤᱱ ᱞᱟᱹᱭ ᱟᱹᱫᱤᱧ ᱫᱚ, ᱤᱫᱤ ᱢᱮᱭᱟ ᱠᱤᱱ, ᱵᱮᱥ ᱨᱮᱠᱤᱱ ᱫᱚᱦᱚ ᱠᱮᱭᱟ᱾ अरे, शादी करेंगे। ᱵᱟᱝ, ᱤᱫᱤ ᱠᱟᱛᱮ ᱟᱠᱚ ᱴᱷᱮᱱ ᱢᱟᱱᱮ ᱫᱷᱚᱨᱚᱢ ᱠᱤᱱ ᱵᱚᱫᱚᱞ ᱦᱚᱪᱚᱭ ᱞᱟᱹᱜᱤᱫ᱾ अरे देखिए, ये हमारा बेटा है, इसके शादी करेगा। यदि ये rebel नहीं होगा, मैं शादी करूंगा। क्या दिक्कत है? ᱟᱢ ᱦᱟᱲᱟᱢ ᱠᱚᱴᱟ᱾ 50,000 दे, 50,000 दे। ए, अब्बा, और 50,000 देगा, दो आदमी को लेके जाएगा। ᱵᱟᱝᱟ, ᱤᱧ ᱫᱚ ᱵᱟᱹᱧ ᱤᱫᱤᱭᱟ᱾ ए, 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 बुढ़े, बुढ़े। क्या करें? क्या, बहुत टेंशन लग रहा है। बांग्लादेश लौट जाएगा ना क्या? लौट जाएगा, दारू पी के जाएगा, दारू। हाँ? बहुत टेंशन लग रहा है। हाँ। 50,000 चला गया साला। ᱤᱧ ᱵᱷᱟᱹᱵᱤ ᱠᱟᱱ ᱛᱟᱦᱮᱸᱧ, ᱤᱧ ᱵᱷᱟᱹᱵᱤ ᱠᱟᱱ ᱛᱟᱦᱮᱸᱧ, ᱱᱩᱭ ᱠᱩᱲᱤ ᱤᱫᱤ ᱠᱟᱛᱮ, ᱵᱩᱡᱷᱟᱹᱣ? ᱦᱮᱸ᱾ ᱱᱩᱭ ᱫᱚ ᱤᱫᱤ ᱠᱟᱛᱮ ᱵᱟᱯᱞᱟ ᱠᱟᱛᱮ, ᱦᱮᱸ, ᱵᱟᱯᱞᱟ ᱠᱟᱛᱮ ᱜᱤᱫᱟᱹᱨ ᱯᱤᱫᱟᱹᱨ ᱠᱟᱛᱮ ᱱᱩᱭ ᱫᱚ ᱥᱤᱫᱷᱟᱹ, ᱟᱞᱟᱝ ᱫᱚ ᱥᱤᱫᱷᱟᱹ ᱟᱵᱚ ᱵᱟᱝᱞᱟᱫᱮᱥ ᱵᱚᱱ ᱩᱴᱷᱟᱹᱣ ᱠᱚᱜᱼᱟ᱾ ᱴᱷᱤᱠ ᱜᱮᱭᱟ᱾ ᱵᱩᱡᱷᱟᱹᱣ? ᱦᱮᱸ᱾ ᱚᱸᱰᱮ ᱢᱤᱫᱴᱟᱝ ᱚᱲᱟᱜ ᱟᱢ ᱩᱱᱤ ᱵᱩᱲᱦᱤ ᱵᱟᱯᱞᱟᱭᱮᱢ, ᱴᱷᱤᱠ ᱜᱮᱭᱟ? ᱦᱳᱭ᱾ ᱵᱩᱲᱦᱤ ᱵᱟᱯᱞᱟᱭᱮᱢ, ᱤᱧ ᱠᱩᱢᱵᱽᱲᱩ ᱤᱫᱤᱭᱮᱭᱟᱞᱟᱝ, ᱴᱷᱤᱠ ᱜᱮᱭᱟ? ᱡᱟᱦᱟᱸ ᱞᱮᱠᱟ ᱨᱮ᱾ ᱦᱮᱸ? ᱟᱨ ᱢᱤᱫ ᱠᱚᱢᱲᱚ ᱟᱹᱠᱷᱨᱤᱧ ᱞᱟᱝ ᱦᱤᱡᱩᱜᱼᱟ᱾ ᱵᱟᱥ, ᱠᱚᱢᱲᱚ ᱟᱹᱠᱷᱨᱤᱧ ᱟᱹᱠᱷᱨᱤᱧ ᱛᱮ ᱤᱫᱤᱭᱮᱭᱟ᱾ ᱤᱫᱤᱭᱮᱭᱟᱞᱟᱝ᱾ ᱪᱚᱞᱚ᱾ ᱪᱚᱞᱚ᱾